ᱠᱚᱲᱟ ᱠᱚ ᱡᱟᱦᱟᱸᱭ ᱠᱚ ᱟᱜᱟᱨ ᱵᱟᱯᱞᱟ ᱟᱠᱟᱱ ᱠᱷᱟᱡ ᱯᱮ ᱟᱨ ᱵᱟᱯᱞᱟ ᱠᱟᱛᱮ ᱟᱯᱮ ᱱᱤᱛᱚᱜ ᱥᱚᱨᱦᱟᱭ ᱟᱯᱮ ᱠᱚ ᱱᱮᱣᱛᱟᱭᱮᱫ ᱯᱮᱭᱟ ᱟᱯᱮᱭᱟᱜ ᱥᱚᱥᱩᱨᱟᱞ ᱠᱷᱚᱱ, ᱟᱨ ᱟᱯᱮᱭᱟᱜ ᱥᱚᱥᱩᱨᱟᱞ ᱠᱷᱚᱱ ᱥᱚᱨᱦᱟᱭ ᱱᱮᱣᱛᱟ ᱠᱟᱛᱮ ᱟᱯᱮ ᱨᱮᱱ ᱯᱚᱨᱤᱵᱟᱨ ᱥᱚᱨᱦᱟᱭ ᱞᱮᱠᱟᱱ ᱫᱤᱱ ᱨᱮ ᱠᱤᱪᱨᱤᱡ ᱠᱷᱟᱹᱰᱩᱣᱟᱹᱜ ᱠᱚ ᱠᱚᱭᱮᱫ ᱯᱮᱭᱟ ᱥᱮ ᱵᱟᱝ? ᱛᱚ ᱜᱟᱛᱮ ᱠᱚ, ᱤᱧ ᱢᱮᱛᱟ ᱯᱮᱭᱟ, ᱟᱭᱥᱮ ᱜᱟᱱ ᱠᱚᱲᱟ ᱢᱮᱱᱟᱜ ᱯᱮᱭᱟ ᱠᱤ ᱟᱹᱰᱤ ᱡᱟᱹᱥᱛᱤ ᱜᱟᱱ ᱡᱟᱦᱟᱸᱭ ᱠᱚ ᱟᱯᱮ ᱨᱮᱱ ᱵᱟᱹᱦᱩ ᱠᱩᱲᱤ ᱠᱤᱪᱨᱤᱡ ᱠᱤᱨᱤᱧ ᱫᱟᱲᱮᱭᱟᱠᱚ ᱠᱟᱱᱟ ᱥᱚᱨᱦᱟᱭ ᱨᱮ, ᱵᱟᱯᱮ ᱠᱤᱨᱤᱧ ᱫᱟᱲᱮᱭᱟᱠᱚ ᱠᱟᱱᱟ ᱥᱚᱨᱦᱟᱭ ᱨᱮ, ᱛᱚ ᱚᱱᱠᱟᱱ ᱠᱚᱲᱟ ᱠᱚ ᱟᱹᱰᱤ ᱨᱤᱠᱩᱭᱮᱥᱴ ᱛᱟᱦᱮᱱ ᱠᱟᱱᱟ, ᱟᱹᱰᱤ ᱡᱟᱹᱨᱩᱲᱤ ᱠᱟᱱᱟ ᱠᱤ ᱵᱷᱤᱰᱤᱭᱳ ᱧᱮᱞ ᱠᱟᱛᱮ ᱥᱤᱠᱷᱱᱟᱹᱛ ᱡᱟᱹᱨᱩᱲ ᱵᱚᱱ ᱧᱟᱢᱟ᱾ ᱟᱹᱰᱤ ᱨᱳᱢᱟᱱᱴᱤᱠ, ᱟᱹᱰᱤ ᱵᱟᱹᱲᱦᱤᱭᱟᱹ, ᱟᱹᱰᱤ ᱢᱳᱴᱤᱵᱷᱮᱥᱚᱱ ᱵᱷᱤᱰᱤᱭᱳ ᱥᱮᱨᱮᱧ ᱮᱞᱵᱟᱢ ᱤᱧ ᱠᱟᱛᱮ ᱡᱟᱦᱟᱸ ᱠᱚ ᱢᱮᱛᱟᱜᱼᱟ, ᱦᱮᱸ, ᱡᱩᱨᱤ ᱥᱩᱛᱟᱹᱢ᱾ ᱦᱮᱸ ᱜᱟᱛᱮ ᱠᱚ, ᱡᱩᱨᱤ ᱥᱩᱛᱟᱹᱢ᱾ ᱡᱩᱨᱤ ᱥᱩᱛᱟᱹᱢ ᱯᱟᱨᱠᱟ ᱯᱟᱹᱧᱪᱤ, ᱤᱧ ᱫᱚ ᱢᱟᱹᱭᱨᱤᱧ ᱵᱟᱸᱫᱮᱭᱟ᱾ ᱡᱩᱨᱤ ᱥᱩᱛᱟᱹᱢ ᱯᱟᱨᱠᱟ ᱯᱟᱹᱧᱪᱤ, ᱤᱧ ᱫᱚ ᱢᱟᱹᱭᱨᱤᱧ ᱵᱟᱸᱫᱮᱭᱟ᱾ ᱤᱧ ᱦᱚᱸ ᱢᱟᱹᱭᱨᱤ ᱠᱤᱨᱤᱧᱟᱹᱧ ᱢᱮ, ᱳ ᱢᱟᱹᱭᱨᱤ, ᱤᱧ ᱦᱚᱸ ᱢᱟᱹᱭᱨᱤ ᱠᱤᱨᱤᱧᱟᱹᱧ ᱢᱮ᱾ ᱛᱚ ᱜᱟᱛᱮ ᱠᱚ, ᱱᱤᱭᱟᱹ ᱵᱚᱨ ᱨᱮ ᱡᱟᱦᱟᱸᱭ ᱥᱮᱨᱮᱧ ᱠᱟᱫᱟ ᱩᱱᱠᱤᱱ ᱫᱚ ᱥᱴᱤᱯᱷᱮᱱ ᱫᱟᱫᱟ ᱟᱨ ᱚᱧᱡᱩ ᱫᱤ, ᱟᱨ ᱱᱤᱭᱟᱹ ᱵᱚᱨ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱠᱟᱫᱟ ᱩᱱᱠᱤᱱ ᱫᱚ ᱯᱨᱤᱛᱚᱥ ᱫᱟᱫᱟ ᱟᱨ ᱥᱴᱤᱯᱷᱮᱱ ᱫᱟᱫᱟ ᱥᱴᱩᱰᱤᱭᱳ ᱠᱷᱚᱱ ᱜᱮ᱾ ᱳᱠᱮ, ᱜᱟᱛᱮ ᱠᱚ, ᱱᱤᱭᱟᱹ ᱵᱚᱨ ᱨᱮ ᱡᱟᱦᱟᱸᱭ ᱦᱤᱨᱳ ᱟᱨ ᱦᱤᱨᱳᱭᱤᱱ ᱦᱮᱱᱟᱜ ᱠᱤᱱ ᱩᱱᱠᱤᱱ ᱫᱚ ᱠᱟᱱᱟ ᱠᱤᱱ ᱨᱳᱥᱢᱤᱨᱟ ᱢᱩᱨᱢᱩ, ᱟᱨ ᱱᱤᱭᱟᱹ ᱵᱚᱨ ᱨᱮ ᱡᱟᱦᱟᱸᱭ ᱦᱤᱨᱳ ᱛᱟᱦᱮᱱ ᱩᱱᱠᱤᱱ ᱫᱚ ᱠᱟᱱᱟᱭ ᱥᱚᱧᱡᱚᱭ ᱫᱟ᱾ ᱳᱠᱮ, ᱜᱟᱛᱮ ᱠᱚ, ᱱᱤᱭᱟᱹ ᱵᱚᱨ ᱨᱮ ᱡᱩᱫᱤ ᱯᱚᱭᱥᱟ ᱠᱷᱚᱨᱪᱟ ᱠᱟᱜ, ᱠᱷᱚᱨᱪᱟ ᱵᱟᱞᱟ ᱠᱷᱚᱨᱪᱟ ᱪᱩᱠᱟᱹᱣ ᱠᱟᱜ, ᱩᱱᱤ ᱠᱷᱚᱨᱪᱟ ᱠᱟᱜ ᱛᱟᱵᱚᱱᱟ ᱥᱚᱢ ᱫᱟᱫᱟ᱾ ᱳᱠᱮ, ᱟᱯᱮ ᱥᱚᱨᱦᱟᱭ ᱨᱮᱯᱮ ᱠᱤᱨᱤᱧ ᱠᱚᱣᱟ ᱠᱤᱪᱨᱤᱡ ᱠᱚ ᱟᱯᱮ ᱨᱮᱱ ᱵᱟᱹᱦᱩ ᱠᱩᱲᱤ, ᱪᱮᱫᱟᱜ ᱥᱮ ᱜᱟᱛᱮ ᱠᱚ, ᱢᱟᱱᱟᱜ ᱠᱟᱱᱟ ᱟᱭᱥᱮ ᱫᱤᱱ ᱟᱯᱮ ᱠᱤᱪᱨᱤᱡ ᱵᱟᱯᱮ ᱠᱤᱨᱤᱧ ᱫᱟᱲᱮᱭᱟᱠᱚᱣᱟ ᱭᱟ ᱯᱷᱤᱨ ᱵᱟᱯᱮ ᱠᱤᱨᱤᱧ ᱠᱚ ᱨᱮᱦᱚᱸ ᱩᱱᱠᱩ ᱠᱚ ᱢᱟᱱᱟᱣ ᱵᱩᱡᱷᱟᱹᱜ ᱜᱮᱭᱟ, ᱞᱮᱠᱤᱱ ᱥᱚᱨᱦᱟᱭ ᱞᱮᱠᱟᱱ ᱯᱚᱨᱚᱵᱽ ᱞᱮᱠᱟᱱ ᱫᱤᱱ ᱨᱮ ᱡᱟᱹᱨᱩᱲ ᱢᱤᱫ ᱫᱷᱟᱣ ᱫᱚ ᱟᱯᱮ ᱨᱮᱱ ᱯᱚᱨᱤᱵᱟᱨ ᱡᱩᱨᱤ ᱯᱟᱹᱨᱤ ᱫᱚ ᱠᱤᱪᱨᱤᱡ ᱡᱟᱹᱨᱩᱲ ᱯᱮ ᱠᱤᱨᱤᱧ ᱡᱚᱱᱟᱜ, ᱟᱯᱮ ᱨᱮᱱ ᱜᱤᱫᱽᱨᱟᱹ ᱯᱤᱫᱽᱨᱟᱹ ᱥᱟᱶᱛᱮ ᱡᱚᱛᱚ ᱦᱚᱲ ᱫᱤᱱᱟᱹᱢ ᱵᱟᱝ ᱨᱮᱦᱚᱸ ᱥᱟᱞ ᱨᱮ ᱢᱤᱫ ᱫᱷᱟᱣ ᱫᱚ ᱡᱟᱹᱨᱩᱲ ᱯᱮ ᱠᱤᱨᱤᱧ ᱡᱚᱱᱟᱜ, ᱵᱟᱝᱠᱷᱟᱡ ᱟᱵᱚᱨᱮᱱ ᱯᱚᱨᱤᱵᱟᱨ ᱨᱮᱱᱟᱜ ᱢᱚᱱᱮ ᱨᱮ ᱟᱹᱰᱤ ᱢᱟᱨᱟᱝ ᱫᱩᱠ ᱯᱚᱦᱚᱸᱪᱟᱜ ᱠᱟᱱᱟ᱾ ᱟᱜᱟᱨ ᱟᱵᱚ ᱥᱚᱨᱦᱟᱭ ᱞᱮᱠᱟᱱ ᱫᱤᱱ ᱨᱮ ᱠᱤᱪᱨᱤᱡ ᱠᱷᱟᱹᱰᱩᱣᱟᱹᱜ ᱵᱟᱵᱚᱱ ᱠᱤᱨᱤᱧ ᱠᱚᱣᱟ ᱟᱨ ᱱᱟᱹᱭᱦᱟᱹᱨ ᱛᱮ ᱵᱟᱵᱚᱱ, ᱭᱟᱱᱤ ᱟᱠᱚ ᱚᱲᱟᱜ ᱛᱮ ᱵᱟᱵᱚᱱ ᱤᱫᱤ ᱠᱚ ᱠᱷᱟᱡ᱾